ᱮ ᱜᱚ᱾ ᱮ ᱜᱚ, ᱪᱮᱫ ᱠᱚᱢ ᱠᱚᱭᱚᱜᱮᱜᱼᱟ ᱚᱱᱠᱟ ᱫᱚ ᱢᱟᱥᱮ? ᱦᱮᱸ, ᱦᱮᱸ, ᱦᱮᱸ᱾ ᱪᱮᱫ ᱮᱢ ᱠᱚᱭᱚᱜᱮᱜᱼᱟ ᱚᱱᱠᱟ ᱫᱚ? ᱪᱮᱫ ᱤᱧ ᱠᱚᱭᱚᱜᱮᱜᱼᱟ? ᱦᱮᱸ? ᱦᱟᱴ ᱞᱟᱝ ᱥᱮᱱᱚᱜ ᱠᱟᱱᱟ ᱡᱮ ᱛᱟᱲᱟᱢ ᱛᱮ, ᱤᱧ ᱢᱟ ᱞᱟᱸᱜᱟ ᱪᱟᱵᱟ ᱜᱤᱧ ᱵᱩᱡᱷᱟᱹᱣ ᱠᱮᱜᱼᱟ, ᱵᱩᱡᱷᱟᱹᱣ ᱪᱮ? ᱩᱰᱤᱢ ᱞᱟᱸᱜᱟᱜ ᱠᱟᱱᱟ? ᱟᱹᱰᱤ ᱡᱳᱨᱤᱧ ᱞᱟᱸᱜᱟᱭᱮᱱᱟ᱾ ᱚᱴᱳ ᱠᱚᱧ ᱠᱚᱭᱚᱜᱮᱜᱼᱟ, ᱡᱩᱫᱤ ᱚᱴᱳ ᱠᱚ ᱦᱤᱡᱩᱜ ᱠᱷᱟᱱ ᱚᱱᱟ ᱛᱮᱞᱟᱝ ᱥᱮᱱᱚᱜᱼᱟ᱾ ᱚᱴᱳ ᱱᱮ ᱱᱚᱰᱮ ᱥᱩᱨ ᱦᱟᱴ, ᱥᱩᱨ ᱦᱟᱴ ᱡᱮ, ᱦᱟᱴ ᱛᱮᱦᱮᱧ ᱥᱟᱠᱨᱟᱛ ᱦᱟᱴ ᱠᱟᱱᱟ, ᱵᱩᱡᱷᱟᱹᱣ? ᱟᱹᱰᱤ ᱜᱟᱱ ᱵᱷᱤᱲᱚᱜᱼᱟ, ᱵᱩᱡᱷᱟᱹᱣ? ᱛᱟᱯᱚᱨᱮ ᱡᱤᱱᱤᱥ ᱦᱚᱸ ᱟᱹᱰᱤ ᱜᱟᱱ ᱦᱟᱛᱟᱣ ᱨᱮᱱᱟᱜ ᱦᱮᱱᱟᱜ ᱛᱟᱞᱟᱝᱟ᱾ ᱚᱱᱟ ᱟᱪᱪᱷᱟ, ᱠᱷᱟᱹᱛᱤᱨ ᱟᱸᱡᱚᱢ ᱢᱮ᱾ ᱦᱮᱸ᱾ ᱪᱮᱫ ᱛᱮ ᱢᱟᱥ ᱜᱚᱫ ᱟᱠᱟᱱᱟ ᱟᱫᱚ? ᱮ ᱜᱚ, ᱠᱚᱨᱳᱱᱟ ᱵᱮᱢᱟᱨ ᱟᱨᱦᱚᱸ ᱟᱹᱰᱤ ᱡᱳᱨ ᱦᱩᱭᱩᱜ ᱠᱟᱱᱟ ᱠᱚ ᱯᱟᱨᱟ᱾ ᱠᱚᱨᱳᱱᱟ? ᱟᱹᱰᱤ ᱡᱳᱨ ᱠᱚ ᱠᱚᱨᱳᱱᱟ ᱤᱧᱟᱹᱜ ᱵᱟᱢ ᱟᱹᱜᱩ ᱛᱚᱨᱟ ᱞᱮᱜᱼᱟ? ᱟᱢᱟᱜ ᱫᱚ ᱟᱢᱮᱢ ᱟᱹᱜᱩᱭᱟ ᱥᱮ? ᱟᱢᱟᱜ ᱮᱢ ᱟᱹᱜᱩ ᱠᱮᱭᱟ, ᱤᱧᱟᱹᱜ ᱫᱚ ᱱᱟᱥᱮᱱᱟᱜ ᱵᱟᱢ ᱟᱹᱜᱩ ᱫᱟᱲᱮᱭᱟᱜᱼᱟ? ᱟᱫᱚ ᱵᱟᱹᱧ ᱦᱤᱲᱤᱧ ᱦᱚᱴᱚ ᱠᱟᱜ ᱤᱧ ᱢᱮ᱾ ᱦᱤᱲᱤᱧ ᱦᱚᱴᱚ ᱠᱮᱜᱼᱟ᱾ ᱟᱫᱚ? ᱛᱚᱵᱮ ᱫᱚ ᱴᱷᱤᱠ ᱜᱮᱭᱟ, ᱱᱚᱝᱠᱟ ᱜᱮᱞᱟᱝ ᱥᱮᱱᱚᱜᱼᱟ᱾ ᱦᱟᱴ ᱠᱚᱨᱮ ᱫᱚ ᱟᱞᱚᱢ ᱢᱟᱥᱚᱜᱼᱟ᱾ ᱪᱮᱫᱟᱜ? ᱪᱮᱫᱟᱜ ᱥᱮ ᱩᱱᱠᱩ ᱯᱮᱲᱟ ᱦᱚᱲ ᱠᱚᱠᱚ ᱧᱟᱢ ᱞᱟᱝᱟ ᱡᱩᱫᱤ, ᱞᱟᱹᱭᱟ ᱠᱚ, "ᱟᱡ ᱡᱟᱶᱟᱭ ᱫᱚ ᱚᱠᱟ ᱞᱮᱠᱟᱭ ᱢᱟᱠᱥ ᱠᱟᱱᱟ, ᱟᱡ ᱫᱚ ᱵᱟᱠᱚ ᱦᱟᱛᱟᱣ ᱟᱡ ᱫᱚ ᱵᱟᱠᱚ ᱦᱟᱛᱟᱣ ᱟᱠᱟᱫ, ᱞᱟᱹᱭᱟ ᱠᱚ, ᱩᱱᱟᱹᱜ ᱮ ᱠᱚᱧᱡᱩᱥᱟᱭ ᱵᱟ᱾ ᱦᱮᱸ᱾ ᱵᱟᱹᱦᱩ ᱛᱟᱭᱟᱜ ᱫᱚ ᱵᱟᱹᱱᱩᱜᱼᱟ, ᱟᱡ ᱠᱷᱟᱱ ᱫᱚ ᱟᱹᱰᱤ ᱡᱳᱨᱮ ᱢᱟᱥ ᱜᱚᱫ ᱟᱠᱟᱱᱟ᱾" ᱟᱫᱚ? ᱴᱷᱤᱠ ᱜᱮᱭᱟ ᱛᱚᱵᱮ, ᱦᱟᱴ ᱨᱮᱫᱚᱧ ᱛᱩᱫ ᱜᱤᱰᱤ ᱠᱟᱜᱼᱟ, ᱦᱮᱸ, ᱦᱩᱭᱱᱟ? ᱟᱪᱪᱷᱟ, ᱴᱷᱤᱠ ᱜᱮᱭᱟ᱾ ᱦᱟᱴ ᱨᱮᱫᱚ ᱵᱟᱹᱧ ᱦᱚᱨᱚᱜᱟ᱾ ᱦᱮᱸ᱾ ᱮ ᱜᱚ, ᱛᱮᱦᱮᱧ ᱢᱟ ᱥᱟᱠᱨᱟᱛ ᱦᱟᱴ᱾ ᱦᱳᱭ᱾ ᱪᱮᱫ ᱠᱚᱧ ᱦᱟᱛᱟᱣᱟ ᱢᱟᱥᱮ, ᱪᱮᱫ ᱠᱚ ᱦᱟᱸᱜ ᱞᱟᱝ ᱦᱟᱛᱟᱣᱟ? ᱟᱨ ᱵᱟᱢ ᱵᱟᱲᱟᱭ ᱞᱮᱠᱟ ᱱᱟᱣᱟᱱᱟᱜ ᱠᱟᱱ ᱜᱮᱭᱟ᱾ ᱪᱮᱫ ᱠᱚ ᱢᱟᱥᱮ? ᱛᱟᱵᱮᱱ ᱠᱷᱟᱹᱡᱟᱹᱲᱤᱢ ᱦᱟᱛᱟᱣ ᱠᱮᱜᱼᱟ, ᱜᱩᱲᱮᱢ ᱦᱟᱛᱟᱣᱟ, ᱛᱟᱯᱚᱨᱮ ᱦᱩᱭᱩᱜ ᱠᱟᱱᱟ ᱦᱟᱴᱟᱜ ᱫᱚ ᱱᱤᱦᱟᱹᱛᱤ ᱞᱟᱝ ᱦᱟᱛᱟᱣᱟ᱾ ᱦᱟᱴᱟᱜ ᱱᱤᱦᱟᱹᱛᱤ ᱞᱟᱝ ᱦᱟᱴᱟᱜ ᱱᱤᱦᱟᱹᱛᱤ ᱜᱚ᱾ ᱟᱨ? ᱦᱟᱴᱟᱜ ᱵᱟᱹᱱᱩᱜ ᱩᱛᱟᱹᱨ ᱠᱟᱜᱼᱟ, ᱵᱟᱲᱟᱭ ᱠᱮᱜᱼᱟ᱾ ᱴᱩᱠᱩᱡ? ᱴᱩᱠᱩᱡ ᱠᱚ᱾ ᱦᱮᱸ᱾ ᱤᱱᱟᱹ ᱠᱚᱜᱮ᱾ ᱤᱱᱟᱹ ᱠᱚᱜᱮ᱾ ᱦᱳᱭ᱾ ᱟᱨ ᱪᱮᱫ ᱢᱟᱥᱮ? ᱟᱨ ᱪᱮᱫ? ᱦᱟᱺᱰᱤ ᱫᱚ ᱠᱟᱹᱴᱤᱡ ᱮᱢ ᱧᱩ ᱦᱚᱪᱚᱧᱟ᱾ ᱦᱟᱺᱰᱤ? ᱦᱳᱭ᱾ ᱮ ᱜᱚ, ᱚᱲᱟᱜ ᱨᱤᱧ ᱦᱟᱹᱨ ᱠᱟᱜ ᱫᱚ᱾ ᱦᱟᱹᱨ ᱠᱟᱜ? ᱦᱳᱭ᱾ ᱵᱟᱝᱟ, ᱛᱮᱦᱮᱧ ᱦᱚᱸ ᱱᱟᱥᱮᱱᱟᱜ ᱤᱧ ᱧᱩ ᱧᱚᱜᱟ᱾ ᱱᱟᱥᱮᱱᱟᱜ ᱠᱚᱦᱚᱸ ᱟᱞᱚᱢ ᱧᱩᱭᱟ᱾ ᱯᱮᱨᱮ 5 ᱴᱟᱠᱟ ᱜᱟᱱ᱾ ᱚᱱᱠᱟ ᱜᱩᱨᱩᱧ ᱜᱩᱨᱩᱧᱚᱜ ᱠᱟᱱ ᱠᱷᱟᱱ, ᱦᱳᱭ, 5 ᱴᱟᱠᱟ ᱜᱟᱱ᱾ ᱴᱷᱤᱠ ᱜᱮᱭᱟ ᱛᱚᱵᱮ, ᱪᱚᱞᱚ᱾ ᱪᱚᱞᱚ᱾ ᱫᱮᱞᱟ, ᱫᱮᱞᱟ᱾ No, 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 no. ᱮᱱᱟ ᱱᱩᱭ ᱦᱚᱲ ᱫᱚᱭ ᱚᱠᱟᱭᱮᱱᱟ? ᱵᱮᱜᱽ ᱠᱚᱧ ᱥᱟᱵ ᱦᱚᱪᱚ ᱠᱮᱫᱮᱭᱟ, ᱱᱤᱛ ᱦᱚᱸ ᱵᱟᱭ ᱧᱮᱞᱚᱜ ᱠᱟᱱᱟ᱾ ᱮᱱᱟ ᱢᱤᱫ ᱛᱮᱜᱮᱞᱤᱧ ᱛᱟᱲᱟᱢ ᱞᱮᱫ ᱫᱚ, ᱦᱟᱴ ᱠᱷᱚᱱ ᱢᱟ ᱢᱤᱫ ᱛᱮᱜᱮᱞᱤᱧ ᱚᱰᱚᱠᱮᱱ, ᱢᱤᱫ ᱛᱮᱜᱮᱞᱤᱧ ᱛᱟᱲᱟᱢ ᱞᱮᱫ᱾ ᱚᱠᱟᱨᱤᱧ ᱵᱟᱹᱜᱤ ᱦᱚᱴᱚᱣᱟᱫ ᱫᱮᱭᱟ? ᱦᱟᱯᱮ, ᱱᱚᱰᱮᱧ ᱛᱟᱺᱜᱤ ᱞᱮᱜᱮ᱾ ᱪᱟᱞᱟᱜᱼᱟ ᱦᱟᱸᱜ᱾ No, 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 no. ᱮ ᱜᱚ, ᱫᱩᱲᱩᱵ ᱮᱱ ᱫᱚ᱾ ᱮ ᱜᱚ᱾ ᱮ ᱜᱚ, ᱱᱚᱣᱟ ᱫᱚ ᱪᱮᱫ? ᱦᱮᱸ? ᱱᱚᱣᱟ ᱫᱚ ᱪᱮᱫ? ᱚᱠᱟ ᱱᱚᱣᱟ? ᱦᱳᱭ, ᱦᱳᱭ᱾ ᱟᱞᱟᱝᱟᱜ ᱵᱮᱜᱽ᱾ ᱟᱞᱟᱝᱟᱜ ᱵᱮᱜᱽ? ᱦᱳᱭ᱾ ᱧᱮᱞ ᱢᱮᱥᱮ ᱪᱮᱫ ᱠᱟᱱᱟ? ᱦᱮᱸ, ᱚᱱᱮ ᱡᱷᱩᱞᱟᱹ ᱦᱟᱴ ᱠᱟᱜ ᱫᱚᱞᱟᱝ ᱚᱱᱟ᱾ ᱢᱟ ᱱᱚᱛᱮ ᱢᱮ᱾ ᱪᱮᱫ ᱠᱟᱱᱟ? ᱵᱟᱝᱟ, ᱵᱟᱝᱟ, ᱱᱚᱣᱟ ᱪᱮᱫ ᱠᱟᱱᱟ? ᱟᱨ ᱵᱮᱜᱽ ᱫᱚᱢ ᱚᱠᱟ ᱠᱮᱫ ᱛᱤᱧᱟ? ᱱᱚᱣᱟ ᱜᱷᱟᱜᱽᱨᱟ ᱫᱚ ᱚᱠᱟ ᱠᱷᱚᱡ ᱦᱮᱡ ᱮᱱᱟ ᱢᱟᱥᱮ? ᱚᱠᱟ ᱠᱷᱚᱱ ᱦᱮᱡ ᱮᱱᱟ ᱚᱱᱟ ᱜᱮᱛᱚ ᱟᱢᱤᱧ ᱠᱩᱞᱤᱭᱮᱫ ᱢᱮᱭᱟ᱾ ᱢᱟ, ᱢᱟ, ᱫᱚᱦᱚᱭ ᱢᱮ᱾ ᱚᱠᱚᱭ ᱦᱚᱲᱟᱜ ᱜᱷᱟᱜᱽᱨᱟ ᱠᱚ ᱛᱟᱱᱟᱢ ᱟᱹᱜᱩ ᱟᱠᱟᱫ ᱛᱟᱠᱚᱣᱟ? ᱚᱠᱚᱭᱟᱜ ᱜᱷᱟᱜᱽᱨᱟ ᱠᱟᱱᱟ ᱤᱧ ᱦᱚᱸ ᱚᱱᱟ ᱫᱚ ᱵᱟᱹᱧ ᱞᱟᱹᱭ ᱫᱟᱲᱮᱭᱟᱜᱼᱟ, ᱦᱩᱭᱱᱟ᱾ ᱟᱨ ᱤᱧᱟᱹᱜ ᱵᱮᱜᱽ ᱫᱚᱢ ᱚᱠᱟ ᱠᱮᱫᱼᱟ? ᱵᱮᱜᱽ, ᱵᱮᱜᱽ᱾ ᱚᱱᱟ ᱡᱷᱩᱞᱟᱹ ᱜᱤᱧ ᱜᱚᱜ ᱞᱮᱫ, ᱵᱚᱫᱚᱞᱮᱱᱟ ᱪᱤᱠᱟᱹᱛᱮ? ᱵᱚᱫᱚᱞᱮᱱᱟ ᱪᱤᱠᱟᱹᱛᱮ? ᱦᱟᱺᱰᱤ ᱫᱚ ᱥᱚᱞᱚᱝᱚᱜ ᱠᱟᱱᱟᱢ, ᱴᱷᱤᱠᱟᱹᱭᱮᱫᱼᱟ ᱪᱮᱫ ᱮᱢ ᱟᱹᱜᱩᱭᱮᱫᱼᱟ ᱪᱮᱫ ᱵᱟᱝᱟ᱾ ᱮ ᱜᱚ, ᱥᱟᱹᱨᱤᱜᱮ ᱱᱚᱜᱼᱚ ᱱᱚᱝᱠᱟᱧ ᱜᱚᱜ ᱞᱮᱫᱼᱟ, ᱦᱮᱸ? ᱵᱚᱫᱚᱞᱮᱱᱟ ᱪᱤᱠᱟᱹᱛᱮ? ᱨᱟᱯᱟᱜ ᱢᱮᱱ ᱫᱚᱠᱚ ᱟᱢ ᱦᱟᱲᱟᱢ ᱫᱚ᱾ ᱚᱱᱮ ᱡᱮ ᱦᱟᱺᱰᱤ ᱵᱷᱟᱹᱴᱤ ᱨᱮ ᱚᱱᱮᱧ ᱧᱩ ᱠᱮᱜᱼᱟ, ᱦᱮᱸ? ᱤᱱᱟᱹ ᱯᱚᱨᱮ ᱟᱢ ᱢᱟᱢ ᱢᱟᱲᱟᱝ ᱦᱮᱡ ᱮᱱᱟ᱾ ᱟᱫᱚ? ᱤᱧ ᱢᱟᱧ ᱧᱩ ᱠᱮᱜᱼᱟ ᱚᱸᱰᱮ᱾ ᱛᱟᱦᱞᱮ? ᱤᱧ ᱠᱚᱭᱚᱜ ᱵᱟᱲᱟ ᱠᱮᱫ ᱢᱮᱭᱟ, ᱧᱮᱞ ᱧᱟᱢ ᱜᱮ ᱵᱟᱹᱧ ᱧᱮᱞ ᱧᱟᱢ ᱞᱮᱫ ᱢᱮᱭᱟ, ᱚᱱᱟᱛᱤᱧ ᱫᱩᱲᱩᱵ ᱡᱤᱨᱟᱹᱣ ᱞᱮᱱᱟ, ᱟᱢ ᱜᱤᱧ ᱛᱟᱺᱜᱤ ᱠᱟᱜ ᱱᱚᱰᱮ ᱵᱟᱝ? ᱟᱫᱚ? ᱦᱟᱺᱰᱤ ᱵᱟᱹᱴᱤ ᱨᱮ ᱧᱩ ᱠᱟᱛᱮ ᱵᱮᱜᱤᱧ ᱜᱚᱜ ᱠᱮᱫ ᱞᱮᱠᱟᱧ ᱵᱩᱡᱷᱟᱹᱣ ᱠᱮᱜᱼᱟ᱾ ᱵᱮᱜᱮᱢ ᱜᱚᱜᱮᱜᱼᱟ, ᱚᱱᱟ ᱜᱷᱟᱜᱽᱨᱟ ᱜᱚᱜ ᱠᱟᱛᱮᱢ ᱦᱮᱡ ᱟᱠᱟᱱᱟ, ᱵᱮᱜᱮᱢ ᱜᱚᱜᱮᱜᱼᱟ᱾ ᱪᱟᱞᱟᱜ ᱢᱮ ᱞᱚᱜᱚᱱ, ᱟᱹᱜᱩ ᱠᱟᱛᱤᱧ ᱢᱮ᱾ ᱦᱟᱭ ᱨᱮ, ᱢᱟᱥᱮ᱾ ᱦᱟᱯᱮ, ᱦᱟᱯᱮ, ᱟᱞᱚᱢ ᱨᱟᱜᱟ᱾ ᱪᱮᱫ ᱪᱤᱠᱟᱹ ᱦᱩᱭᱩᱜᱼᱟ? ᱥᱟᱠᱨᱟᱛ ᱦᱟᱴ ᱨᱮ ᱡᱟᱦᱟᱸ ᱛᱤᱱᱟᱹᱜ ᱜᱮᱞᱟᱝ ᱦᱟᱛᱟᱣ ᱞᱮᱜᱼᱟ, ᱡᱷᱚᱛᱚ ᱚᱱᱟ ᱵᱮᱜᱽ ᱨᱮ ᱛᱟᱦᱮᱸ ᱠᱟᱱᱟ᱾ ᱟᱫᱚ ᱟᱹᱜᱩᱭ ᱛᱤᱧ ᱢᱮ, ᱪᱮᱫ ᱛᱮᱢ ᱛᱤᱸᱜᱩ ᱟᱠᱟᱱᱟ ᱱᱚᱰᱮ ᱫᱚ, ᱟᱫᱚ ᱢᱟᱥᱮ? ᱚᱠᱟᱨᱤᱧ ᱯᱟᱱᱛᱮᱭᱟ? ᱤᱧ ᱫᱚ ᱪᱤᱠᱟᱹᱛᱤᱧ ᱥᱟᱠᱨᱟᱛᱚᱜᱼᱟ, ᱢᱟᱥᱮ? ᱟᱵᱮ, ᱪᱤᱠᱟᱹᱛᱮ ᱥᱟᱠᱨᱟᱛ ᱫᱚ ᱫᱩᱥᱨᱟᱹ ᱞᱟᱝ ᱦᱟᱴᱟ᱾ ᱫᱩᱥᱨᱟᱹ ᱞᱟᱝ ᱦᱟᱴᱟ? 500 ᱨᱮᱱᱟᱜ ᱯᱩᱭᱥᱟᱹ ᱨᱮᱱᱟᱜ ᱤᱧ ᱦᱟᱴ ᱞᱮᱜᱼᱟ ᱱᱟ, ᱫᱩᱥᱨᱟᱹ ᱦᱟᱴ᱾ 500 ᱴᱟᱠᱟ ᱨᱮᱱᱟᱜ? ᱟᱫᱚ ᱚᱱᱟ ᱢᱟᱥᱠ ᱫᱚ ᱛᱩᱫ ᱜᱮ ᱵᱟᱢ ᱛᱩᱫᱮᱜᱼᱟ, ᱛᱤᱱ ᱥᱟᱨᱟ ᱢᱚᱱᱮ ᱠᱟᱛᱮᱢ ᱦᱚᱨᱚᱜ ᱠᱟᱜ ᱠᱟᱱᱟ, ᱟᱨ ᱚᱱᱟ ᱡᱷᱩᱞᱟᱹ ᱫᱚ ᱟᱢ ᱴᱷᱮᱱᱤᱧ ᱫᱚᱦᱚ ᱦᱚᱴᱚ ᱠᱟᱜ, ᱚᱱᱟ ᱫᱚᱢ ᱦᱤᱲᱤᱧ ᱠᱮᱜᱼᱟ᱾ ᱦᱟᱴ ᱨᱮᱫᱚ ᱵᱟᱹᱧ ᱦᱚᱨᱚᱜ ᱠᱟᱜ ᱫᱚ, ᱟᱢᱮᱢ ᱞᱟᱹᱭ ᱠᱮᱫ ᱠᱷᱟᱹᱛᱤᱨ ᱦᱚᱨᱛᱮ ᱦᱤᱡᱩᱜ ᱡᱚᱠᱷᱟᱜ ᱱᱚᱣᱟᱧ ᱦᱚᱨᱚᱜ ᱠᱮᱜᱼᱟ᱾ ᱟᱫᱚ ᱱᱚᱣᱟ ᱫᱚ ᱛᱤᱨᱤᱧ ᱥᱟᱵ ᱞᱮᱫ ᱠᱷᱟᱹᱛᱤᱨᱤᱧ ᱦᱚᱨᱚᱜ ᱠᱮᱜᱼᱟ᱾ ᱵᱮᱜᱽ ᱫᱚᱧ ᱫᱚᱦᱚ ᱞᱮᱫ ᱫᱚ᱾ ᱟᱫᱚ ᱦᱟᱺᱰᱤ ᱵᱷᱟᱹᱴᱤ ᱨᱮ ᱤᱧᱤᱧ ᱢᱚᱱᱮᱭᱮᱜᱼᱟ, ᱦᱟᱺᱰᱤ ᱵᱷᱟᱹᱴᱤ ᱨᱮ ᱧᱩ ᱵᱮᱨᱮᱫ ᱠᱟᱛᱮ, ᱟᱫᱚ ᱱᱚᱰᱮ ᱨᱟᱠᱟᱵ ᱡᱚᱠᱷᱚᱡ ᱵᱮᱜᱽ ᱵᱚᱫᱚᱞ ᱛᱮ ᱦᱟᱺᱰᱤ ᱵᱷᱟᱹᱴᱤᱭᱟᱜ ᱜᱷᱟᱜᱽᱨᱟᱧ ᱟᱹᱜᱩ ᱛᱟᱨᱟ ᱠᱟᱜᱼᱟ ᱪᱮᱫ ᱪᱚ᱾ ᱟᱨᱮ ᱵᱟᱪᱷᱟ ᱨᱮ᱾ ᱦᱟᱯᱮ, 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 ᱮ ᱜᱚ, ᱦᱟᱯᱮ᱾ ᱮ ᱜᱚ, ᱦᱟᱯᱮ᱾ 500 ᱴᱟᱠᱟ ᱨᱮᱱᱟᱜ ᱤᱧ ᱦᱟᱛ ᱞᱮᱫ᱾ ᱦᱟᱯᱮ, ᱦᱟᱯᱮ᱾ ᱪᱮᱫ ᱛᱤᱧ ᱥᱟᱠᱨᱟᱛᱚᱜ ᱢᱟᱲᱟᱝ ᱞᱟᱹᱭᱟᱹᱧ ᱢᱮ᱾ ᱦᱮᱸ᱾ ᱪᱟᱞᱟᱜ ᱢᱮ, ᱵᱮᱜᱽ ᱟᱹᱜᱩ ᱠᱟᱜ ᱛᱤᱧ ᱢᱮ᱾ ᱟᱹᱜᱩᱭᱟᱹᱧ᱾ ᱱᱚᱣᱟ ᱜᱷᱟᱜᱽᱨᱟ ᱫᱚ ᱛᱟᱦᱮᱱᱟ, ᱦᱮᱸ? ᱪᱮᱫ ᱞᱟᱝ ᱪᱤᱠᱟᱹᱭᱟ ᱢᱟᱥᱮ? ᱪᱮᱫ ᱦᱚᱸ ᱵᱟᱝ, ᱟᱢ ᱪᱟᱞᱟᱜ ᱠᱟᱱᱟᱢ ᱥᱮ ᱚᱱᱟ ᱤᱭᱟᱹ? No, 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 no. Bag ᱟᱹᱜᱩ ᱠᱟᱜ, ᱵᱮᱜᱽ ᱟᱹᱜᱩ ᱠᱟᱜ, ᱵᱮᱜᱽ ᱟᱹᱜᱩ ᱠᱟᱜ᱾ ᱵᱮᱜᱽ ᱞᱚᱜᱚᱱ ᱟᱹᱜᱩ ᱠᱟᱜ ᱛᱤᱧ ᱢᱮ᱾ ᱮ ᱯᱩᱨᱱᱤᱢᱟ, ᱟᱯᱮ ᱢᱚᱠᱨᱟ ᱫᱚ? ᱩᱱᱤ ᱫᱚ ᱰᱟᱝᱨᱤ ᱜᱩᱯᱤ ᱪᱟᱞᱟᱣ ᱟᱠᱟᱱᱟ᱾ ᱛᱤᱨᱮ ᱦᱤᱡᱩᱜ ᱛᱮ? ᱛᱤᱨᱮ ᱛᱟᱨᱮ ᱦᱤᱡᱩᱜᱼᱟ, ᱦᱚᱞᱟ ᱢᱟ ᱟᱹᱭᱩᱵ ᱟᱹᱭᱩᱵ ᱮ ᱦᱮᱡ ᱞᱮᱱᱟ᱾ ᱚᱠᱟ ᱥᱮᱱᱮ ᱪᱟᱞᱟᱣ ᱟᱠᱟᱱ ᱛᱮ? ᱚᱱᱟ ᱟᱞᱮᱭᱟᱜ ᱵᱟᱹᱫᱽ ᱥᱮᱫ᱾ ᱚᱱᱟ ᱵᱟᱹᱫᱽ ᱥᱮᱱ ᱵᱟ? ᱟᱪᱪᱷᱟ, ᱴᱷᱤᱠ ᱜᱮᱭᱟ ᱛᱚᱵᱮ᱾ ᱪᱮᱫ ᱪᱤᱠᱟᱹᱭᱮᱱ ᱛᱮ? ᱪᱮᱫ ᱪᱤᱠᱟᱹᱭᱮᱱᱟ? ᱪᱮᱫ ᱦᱚᱸ ᱵᱟᱝᱟ, ᱴᱷᱤᱠ ᱜᱮᱭᱟ᱾ Oh no! ᱟᱢ ᱥᱩᱠᱨᱤ ᱛᱤᱱᱟᱹᱜ ᱫᱷᱟᱣᱤᱧ ᱢᱟᱱᱟ ᱠᱟᱜ ᱢᱮᱭᱟ, ᱟᱞᱚᱢ ᱯᱟᱸᱡᱟᱭᱤᱧᱟ᱾ ᱟᱢ ᱫᱚ ᱱᱩᱠᱩ ᱰᱟᱝᱨᱟ ᱜᱚᱴ ᱨᱮᱫᱚ ᱟᱢ ᱥᱩᱠᱨᱤᱭᱟᱜ ᱠᱟᱹᱢᱤ ᱫᱚ ᱪᱮᱫ? ᱟᱢ ᱫᱚ ᱤᱡ ᱵᱟᱜᱟᱱ ᱥᱮᱱᱚᱜ ᱢᱮᱥᱮ, ᱚᱸᱰᱮ ᱤᱡ ᱧᱟᱢᱚᱜᱼᱟ, ᱚᱸᱰᱮᱢ ᱡᱚᱢᱟ᱾ ᱱᱚᱰᱮ ᱥᱮᱴᱮᱨ ᱮᱱᱟᱭ ᱰᱟᱝᱨᱟ ᱜᱚᱴ ᱨᱮ᱾ ᱜᱟᱯᱟ ᱠᱷᱚᱱ ᱫᱚᱞᱟᱝ ᱛᱚᱞ ᱢᱮᱭᱟ, ᱵᱟᱞᱟᱝ ᱦᱮᱡ ᱦᱚᱪᱚᱣᱟᱢᱟ᱾ ᱠᱷᱟᱹᱞᱤ ᱟᱡ ᱜᱮ ᱧᱮᱞᱮ ᱢᱮ, ᱜᱚᱴᱟᱭ ᱯᱟᱸᱡᱟ ᱠᱟᱢᱟᱭ ᱜᱩᱭᱩᱨ ᱜᱩᱭᱩᱨ, ᱥᱩᱠ ᱛᱮᱦᱚᱸ ᱵᱟᱭ ᱤᱡ ᱦᱚᱪᱚᱣᱟᱢᱟ᱾ ᱱᱩᱭ ᱠᱟᱲᱭᱟ ᱚᱠᱟ ᱥᱮᱫ ᱮ ᱦᱤᱡᱩᱜ ᱠᱟᱱᱟ? ᱵᱩᱥᱩᱵ ᱮᱢ ᱡᱚᱢᱮᱜᱼᱟ ᱥᱮ? ᱮᱢᱟ ᱢᱟᱞᱟᱝ ᱦᱟᱸᱜ ᱵᱟᱠᱷᱟᱡ᱾ No, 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 no. ᱮ ᱥᱩᱱᱫᱨᱤ᱾ ᱪᱮᱫ? ᱚᱠᱟᱛᱮ ᱱᱚᱰᱮ ᱫᱚᱢ ᱦᱮᱡ ᱟᱠᱟᱱᱟ ᱢᱟᱥᱮ? ᱟᱢ ᱴᱷᱮᱱ᱾ ᱤᱧ ᱴᱷᱮᱱᱮᱢ ᱦᱮᱡ ᱟᱠᱟᱱᱟ? ᱦᱳᱭ᱾ ᱟᱫᱚ ᱱᱟᱥᱮᱱᱟᱜ ᱵᱟᱢ ᱨᱚᱲ ᱫᱟᱲᱮᱭᱟᱜ ᱠᱟᱱᱟ, ᱴᱟᱴᱠᱟ ᱜᱮ ᱦᱮᱡ ᱠᱟᱛᱮ ᱮᱢ ᱦᱩᱨᱤᱭᱟᱹᱧ ᱠᱟᱱᱟ, ᱱᱚᱰᱮᱧ ᱜᱷᱚᱞᱴᱟᱣ ᱧᱩᱨᱮᱱᱟ ᱥᱮ? ᱟᱫᱚᱧ ᱧᱮᱞᱮᱫ ᱢᱮ ᱛᱟᱦᱮᱸᱫ, ᱪᱚᱢᱠᱟᱜ ᱟᱢ ᱥᱮ ᱵᱟᱝᱟ? ᱪᱚᱢᱠᱟᱜ ᱟᱹᱧ ᱥᱮ ᱵᱟᱝ? ᱱᱚᱰᱮ ᱡᱩᱫᱤ ᱠᱩᱧ ᱛᱟᱦᱮᱸ ᱠᱚᱜᱼᱟ, ᱱᱟᱹᱭ ᱨᱮ ᱠᱩᱧ ᱫᱟᱜ ᱧᱩ ᱠᱟᱛᱮ ᱤᱧ ᱜᱚᱡ ᱱᱟᱯᱚᱲ ᱠᱚᱜᱼᱟ᱾ ᱠᱩᱧ ᱫᱚ ᱵᱟᱹᱱᱩᱜ ᱫᱚ᱾ ᱮᱱᱛᱮ ᱨᱮᱦᱚᱸ ᱢᱤᱫᱴᱟᱝ ᱜᱟᱰᱟ ᱡᱩᱫᱤ ᱛᱟᱦᱮᱸ ᱠᱚᱜᱼᱟ᱾ ᱠᱟᱛᱷᱟ ᱢᱤᱫᱴᱟᱝ ᱵᱟᱢ ᱵᱩᱡᱷᱟᱹᱣᱮᱫᱼᱟ᱾ ᱛᱮᱦᱮᱧ ᱚᱠᱟᱛᱮᱢ ᱦᱮᱡ ᱮᱱᱟ? ᱦᱚᱞᱟᱢ ᱦᱮᱡ ᱞᱮᱱᱟ, ᱟᱨᱦᱚᱸ ᱛᱮᱦᱮᱧᱮᱢ ᱦᱮᱡ ᱮᱱᱟ, ᱚᱠᱟᱛᱮᱢ ᱦᱮᱡ ᱮᱱᱟ ᱢᱟᱥᱮ? ᱟᱨ ᱵᱟᱢ ᱵᱩᱡᱷᱟᱹᱣ ᱫᱟᱲᱮᱭᱟᱜ ᱠᱟᱱᱟ᱾ ᱫᱤᱱ ᱜᱮᱢ ᱯᱟᱸᱡᱟᱧ ᱠᱟᱱᱟ ᱵᱟᱥᱮ? ᱦᱳᱭ᱾ ᱟᱹᱰᱤ ᱢᱩᱥᱠᱤᱞ ᱜᱤᱧ ᱵᱩᱡᱷᱟᱹᱣ ᱪᱟᱵᱟ ᱠᱮᱫᱼᱟ᱾ ᱤᱧ ᱫᱚ ᱰᱟᱹᱝᱨᱤ ᱜᱩᱯᱤᱧ ᱦᱮᱡ ᱟᱠᱟᱱ ᱫᱚ, ᱱᱚᱸᱰᱮ ᱫᱚ ᱤᱧ ᱵᱟᱵᱟ ᱛᱟᱠᱚ ᱠᱚ ᱵᱷᱮᱡᱟ ᱠᱟᱹᱫᱤᱧᱟ, ᱡᱩᱫᱤ ᱠᱚ ᱧᱮᱞᱤᱧᱟ ᱥᱮ, ᱜᱟᱯᱟ ᱠᱷᱚᱡ ᱰᱟᱹᱝᱨᱤ ᱜᱩᱯᱤ ᱦᱚᱸ ᱵᱟᱠᱚ ᱵᱷᱮᱡᱟᱧᱟ᱾ ᱟᱦᱟ, ᱧᱮᱞ ᱢᱮᱭᱟ ᱠᱚ ᱵᱟ? ᱛᱚᱵᱮ? ᱵᱟᱠᱚ ᱧᱮᱞ ᱢᱮᱭᱟ, ᱩᱱᱠᱩ ᱵᱟᱹᱱᱩᱜ ᱠᱚᱣᱟ ᱚᱲᱟᱜ ᱨᱮ᱾ ᱵᱟᱹᱱᱩᱜ ᱠᱚᱣᱟ᱾ ᱟᱢ ᱢᱤᱫᱴᱮᱡ ᱵᱟᱢ ᱵᱩᱡᱷᱟᱹᱣᱟ, ᱤᱧ ᱜᱮ ᱠᱷᱟᱹᱞᱤ ᱠᱷᱟᱹᱞᱤᱢ ᱵᱚᱛᱚᱨ ᱦᱚᱪᱚᱭᱤᱧᱟ᱾ ᱱᱤᱛ ᱟᱢ ᱨᱚᱯᱚᱲᱚᱜ ᱮᱢ ᱦᱮᱡ ᱟᱠᱟᱱᱟ? ᱦᱳᱭ᱾ ᱤᱧ ᱫᱚ ᱚᱠᱛᱚ ᱵᱟᱹᱱᱩᱜᱼᱟ, ᱱᱤᱛ ᱫᱚ ᱰᱟᱹᱝᱨᱤᱧ ᱜᱩᱯᱤᱭᱮᱫ ᱠᱚᱫᱚ᱾ ᱰᱟᱹᱝᱨᱤ ᱫᱚ ᱟᱹᱛᱤᱧ ᱦᱚᱪᱚ ᱟᱠᱚ ᱢᱮᱥᱮ, ᱟᱞᱟᱝ ᱞᱟᱝ ᱜᱟᱞᱢᱟᱨᱟᱣᱟ᱾ ᱦᱟᱯᱮ, ᱦᱟᱯᱮ, ᱟᱞᱚᱢ ᱦᱤᱡᱩᱜᱼᱟ᱾ ᱧᱮᱞ ᱢᱮ, ᱱᱤᱛ ᱫᱚ ᱰᱤᱭᱩᱴᱤ ᱨᱮ ᱦᱤᱱᱟᱹᱧᱟ, ᱵᱩᱡᱷᱟᱹᱣ ᱥᱮ? ᱥᱩᱱᱫᱨᱤ, ᱠᱟᱛᱷᱟ ᱵᱩᱡᱷᱟᱹᱣ ᱢᱮ, ᱱᱤᱛ ᱫᱚ ᱰᱤᱭᱩᱴᱤ ᱨᱮ ᱢᱤᱱᱟᱹᱧᱟ, ᱰᱟᱹᱝᱨᱤ ᱠᱚ ᱜᱩᱯᱤ ᱠᱚᱣᱟᱹᱧ, ᱵᱩᱡᱷᱟᱹᱣ? ᱰᱟᱹᱝᱨᱤ ᱱᱤᱛ ᱠᱚ ᱟᱹᱛᱤᱧᱮᱜᱼᱟ᱾ ᱦᱳᱭ᱾ ᱤᱧ ᱟᱠᱚᱧ ᱠᱚᱭᱚᱜᱮᱫ ᱠᱚᱣᱟ᱾ ᱱᱤᱛ ᱫᱚ ᱛᱚᱵᱮ ᱪᱤᱠᱟᱹᱧ ᱨᱚᱯᱚᱲᱟ, ᱞᱟᱹᱭ ᱢᱮ? ᱨᱚᱯᱚᱲ ᱢᱮᱥᱮ, ᱠᱟᱹᱴᱤᱡ ᱞᱟᱝ ᱫᱩᱲᱩᱵ ᱧᱚᱜ ᱞᱮᱱ ᱜᱮ᱾ ᱦᱟᱯᱮ, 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 ᱥᱩᱱᱫᱨᱤ, ᱦᱟᱯᱮ, ᱦᱟᱯᱮ᱾ ᱟᱢ ᱵᱟᱢ ᱵᱟᱲᱟᱭᱟ, ᱩᱱᱟᱹᱜ ᱡᱳᱨᱤᱧ ᱠᱩᱥᱤᱭᱟᱢ ᱠᱟᱱᱟ᱾ ᱦᱚᱧ ᱵᱩᱡᱷᱟᱹᱣ ᱫᱟ᱾ ᱟᱞᱚᱢ ᱟᱠᱯᱟᱠᱟᱜᱼᱟ, ᱟᱞᱚᱢ ᱟᱠᱯᱟᱠᱟᱜᱼᱟ, ᱦᱟᱯᱮ, ᱥᱩᱱᱫᱨᱤ, ᱦᱟᱯᱮ᱾ ᱭᱟ, ᱱᱩᱭ ᱫᱚ ᱡᱟᱦᱟᱸ ᱞᱮᱠᱟ ᱨᱮᱜᱮ ᱦᱟᱱᱛᱮ ᱱᱟᱛᱮᱧ ᱠᱚᱭᱚᱜ ᱦᱚᱪᱚᱣᱟᱭᱟ, ᱤᱱᱟᱹ ᱛᱟᱭᱚᱢ ᱤᱧ ᱫᱩᱧ ᱫᱟᱹᱲ ᱡᱚᱝᱟᱜᱼᱟ᱾ ᱡᱩᱫᱤ ᱱᱚᱰᱮᱧ ᱛᱟᱦᱮᱱᱟ, ᱴᱷᱤᱠ ᱦᱟᱸᱜ ᱚᱠᱚᱭ ᱪᱚᱝ ᱠᱚ ᱧᱮᱞ ᱞᱤᱧᱟ, ᱚᱫᱷᱟᱣ ᱞᱤᱧᱟ ᱠᱚ᱾ ᱦᱟᱯᱮ, ᱚᱱᱟᱜᱤᱧ ᱢᱮᱛᱟᱭᱟ᱾ ᱮ ᱥᱩᱱᱫᱨᱤ, ᱮ ᱥᱩᱱᱫᱨᱤ, ᱵᱩᱡᱷᱟᱹᱣ ᱥᱩᱱᱫᱨᱤ? ᱦᱟᱹᱱᱤ ᱧᱮᱞᱮ ᱢᱮᱥᱮ, ᱪᱤᱞᱤ ᱦᱤᱡᱩᱜ ᱠᱟᱱᱟ, ᱦᱟᱱᱛᱮ ᱠᱚᱭᱚᱜ ᱢᱮᱥᱮ᱾ ᱚᱠᱟ ᱥᱮᱱ ᱠᱷᱚᱱ? ᱦᱟᱹᱱᱤ ᱧᱮᱞᱮ ᱢᱮ, ᱚᱠᱚᱭ ᱦᱤᱡᱩᱜ ᱠᱟᱱᱟ ᱩᱱᱤ, ᱩᱱᱤ᱾ ᱩᱠᱩᱨᱤᱡ-ᱟ? ᱩᱱᱤ ᱧᱮᱞᱮ ᱢᱮᱥᱮ, ᱩᱱᱤ ᱫᱟᱨᱮ ᱫᱟᱱᱟᱝ ᱨᱮ᱾ ᱵᱟᱹᱧ ᱧᱮᱞ ᱧᱟᱢᱮ ᱠᱟᱱ ᱫᱚ᱾ ᱩᱠᱩᱨ, ᱚᱠᱚᱭ ᱦᱚᱸ ᱛᱚ ᱵᱟᱠᱚ ᱦᱤᱡᱩᱜ ᱠᱟᱱᱟ᱾ ᱚᱠᱚᱭ ᱠᱚ ᱦᱤᱡᱩᱜ ᱠᱟᱱ ᱛᱮ? ᱚᱠᱚᱭ ᱦᱚᱸ ᱵᱟᱝᱟ᱾ ᱮ ᱱᱟ, ᱟᱢ ᱢᱚᱠᱨᱟ ᱫᱚᱢ ᱠᱟᱭᱫᱟ ᱠᱤᱫᱤᱧᱟ ᱵᱟ? ᱤᱧ ᱥᱟᱞᱟᱜ ᱵᱟᱢ ᱠᱟᱛᱷᱟᱜ ᱠᱷᱟᱹᱛᱤᱨ ᱤᱧᱮᱢ ᱠᱟᱭᱫᱟ ᱦᱚᱴᱚ ᱠᱤᱫᱤᱧ ᱛᱮᱢ ᱫᱟᱹᱲ ᱠᱮᱜᱼᱟ ᱵᱟ? ᱛᱤᱱᱟᱹᱜ ᱡᱷᱟᱹᱞᱮᱢ ᱫᱟᱹᱲᱟ? ᱯᱟᱱᱛᱮ ᱧᱟᱢ ᱠᱟᱛᱮ ᱨᱮᱦᱚᱸ ᱟᱢ ᱥᱟᱞᱟᱜ ᱫᱚᱧ ᱠᱟᱛᱷᱟᱜ ᱜᱮᱭᱟ, ᱦᱟᱯᱮᱧ ᱪᱟᱞᱟᱣ ᱞᱮᱱ ᱜᱮ᱾ ᱵᱟᱯ ᱨᱮ, ᱛᱮᱦᱮᱧ ᱫᱚ ᱯᱩᱨᱟᱹᱧ ᱯᱩᱪᱩᱡ ᱩᱛᱟᱹᱨ ᱮᱱᱟ᱾ ᱟᱨ ᱵᱟᱝᱠᱷᱟᱱ ᱱᱩᱭ ᱥᱩᱱᱫᱨᱤ ᱫᱚ ᱵᱟᱹᱜᱤ ᱜᱮ ᱵᱟᱭ ᱵᱟᱹᱜᱤ ᱠᱤᱧᱟᱭ ᱦᱩᱱᱟᱹᱝ᱾ ᱤᱧᱟᱹᱜ ᱫᱩᱞᱟᱹᱲ ᱨᱮ ᱯᱟᱜᱽᱞᱤ ᱟᱠᱟᱱᱟᱭ, ᱫᱤᱱ ᱦᱤᱞᱳᱜ ᱜᱮ ᱯᱟᱸᱡᱟ ᱠᱟᱛᱮ ᱮ ᱠᱟᱛᱷᱟᱜ ᱠᱟᱱᱟᱭ᱾ ᱵᱷᱟᱹᱜᱤᱧ ᱫᱟᱹᱲ ᱦᱮᱡ ᱮᱱᱛᱮ ᱱᱚᱰᱮ, ᱵᱟᱠᱷᱟᱡ ᱫᱚᱭ ᱪᱟᱵᱟ ᱠᱤᱧᱟᱭ ᱦᱩᱱᱟᱹᱝ ᱛᱮᱦᱮᱧ ᱫᱚ᱾ ᱩᱯᱷ, ᱦᱟᱯᱮ ᱟᱨ ᱢᱤᱫ ᱜᱷᱟᱹᱲᱤᱡ ᱪᱟᱞᱟᱣ ᱞᱮᱱ ᱜᱮ, ᱛᱟᱯᱚᱨᱮ ᱦᱟᱸᱜ ᱤᱧ ᱩᱭᱩᱝ ᱧᱚᱜ ᱜᱮᱭᱟ᱾ ᱳᱦ ᱨᱮ᱾ ᱱᱤᱛᱚᱜ ᱛᱮᱫᱚ ᱯᱟᱞᱮ ᱨᱩᱣᱟᱹᱲ ᱮᱱᱟᱭ ᱟᱹᱲᱤᱥ ᱛᱮ᱾ ᱦᱟᱯᱮᱧ ᱩᱭᱩᱝ ᱧᱚᱜ ᱞᱮᱜᱮ᱾ ᱱᱚᱰᱮ ᱦᱚᱸᱢ ᱦᱮᱡ ᱮᱱᱟ ᱵᱟ? ᱟᱫᱚ? ᱦᱮᱸ? ᱦᱳᱭ᱾ ᱟᱢ ᱫᱚ ᱵᱟᱢ ᱵᱟᱹᱜᱤᱭᱟᱹᱧ ᱜᱮᱭᱟ? ᱵᱟᱝᱟ᱾ ᱮ ᱥᱩᱱᱫᱨᱤ, ᱠᱟᱛᱷᱟ ᱵᱩᱡᱷᱟᱹᱣ ᱢᱮᱥᱮ᱾ ᱪᱮᱫ ᱤᱧ ᱵᱩᱡᱷᱟᱹᱣᱟ? ᱦᱟᱹᱱᱤ ᱱᱟᱹᱭ ᱞᱟᱹᱭ ᱠᱟᱛᱮᱢ ᱮᱲᱮ ᱜᱚᱫᱤᱧ ᱠᱟᱱ ᱫᱚ, ᱟᱢ ᱫᱚᱢ ᱫᱟᱹᱲ ᱜᱚᱫᱚᱜᱼᱟ ᱵᱟᱝ? ᱤᱧᱤᱧ ᱞᱟᱹᱭᱮᱜᱼᱟ ᱯᱟᱞᱮ ᱟᱢ ᱫᱚ ᱟᱹᱲᱤᱥ ᱛᱮᱢ ᱨᱩᱣᱟᱹᱲᱟ, ᱟᱢ ᱫᱚᱢ ᱯᱟᱸᱡᱟ ᱟᱹᱜᱩ ᱠᱤᱫᱤᱧᱟ᱾ ᱟᱢ ᱠᱷᱟᱹᱛᱤᱨ ᱛᱮ ᱥᱩᱠ ᱛᱮ ᱤᱧ ᱩᱱᱠᱩ ᱰᱟᱝᱨᱟ ᱰᱟᱝᱨᱤ ᱵᱟᱹᱧ ᱜᱩᱯᱤ ᱫᱟᱲᱮᱭᱟᱠᱚ ᱠᱟᱱᱟ, ᱵᱩᱡᱷᱟᱹᱣ? ᱤᱧ ᱠᱷᱟᱹᱛᱤᱨ? ᱛᱚᱵᱮ ᱢᱟᱱᱮ ᱤᱧᱟᱹᱜ ᱰᱤᱭᱩᱴᱤ ᱨᱮ ᱟᱢ ᱯᱩᱨᱟᱹ ᱚᱥᱩᱵᱤᱫᱷᱟᱹᱧ ᱠᱟᱱᱟ᱾ ᱟᱫᱚᱧ ᱠᱩᱥᱤᱭᱟᱢ ᱠᱟᱱ ᱫᱚ, ᱟᱢ ᱥᱟᱞᱟᱜ ᱵᱟᱹᱧ ᱜᱟᱞᱢᱟᱨᱟᱣ ᱞᱮᱠᱷᱟᱡ ᱥᱮ ᱵᱟᱹᱧ ᱛᱟᱦᱮᱸ ᱫᱟᱲᱮᱭᱟᱜ ᱠᱟᱱᱟ᱾ ᱵᱟᱢ ᱛᱟᱦᱮᱸ ᱫᱟᱲᱮᱭᱟᱜ ᱠᱟᱱᱟ? ᱪᱮᱫ ᱤᱧ ᱪᱤᱠᱟᱹᱭᱟ ᱤᱧ ᱫᱚ? ᱟᱫᱚ ᱱᱚᱰᱮᱢ ᱩᱠᱩ ᱜᱚᱫ ᱟᱠᱟᱱᱟ ᱵᱟ? ᱱᱚᱰᱮᱧ ᱩᱠᱩᱭᱮᱱᱟ, ᱤᱧᱤᱧ ᱵᱷᱟᱹᱵᱤᱭᱮᱜᱼᱟ ᱯᱟᱞᱮ ᱵᱟᱢ ᱧᱮᱞ ᱧᱟᱢᱤᱧᱟ᱾ ᱡᱟᱦᱟᱸ ᱨᱮᱜᱮᱢ ᱩᱠᱩᱱᱟ ᱥᱮ ᱚᱸᱰᱮ ᱜᱮᱢ ᱧᱟᱢ ᱟᱠᱟᱫᱤᱧᱟ᱾ ᱦᱟᱯᱮ ᱥᱮ, ᱦᱟᱯᱮ ᱥᱮ, ᱤᱧ ᱫᱚ ᱚᱠᱟ ᱞᱮᱠᱟ ᱪᱚᱝ ᱤᱧ ᱵᱩᱡᱷᱟᱹᱣᱮᱜᱼᱟ, ᱠᱚᱨᱮᱱᱴᱚᱜ ᱠᱟᱱ ᱞᱮᱠᱟᱧ᱾ ᱮ ᱥᱩᱱᱫᱨᱤ᱾ ᱪᱮᱫ? ᱥᱩᱱᱫᱨᱤ᱾ ᱪᱮᱫ? ᱠᱟᱛᱷᱟ ᱟᱸᱡᱚᱢ ᱢᱮ, ᱦᱮᱸ? ᱟᱢ ᱤᱧ ᱥᱟᱞᱟᱜ ᱨᱚᱯᱚᱲ ᱥᱟᱱᱟᱭᱮᱫ ᱢᱮᱭᱟ ᱛᱚ? ᱦᱳᱭ᱾ ᱨᱚᱯᱚᱲ ᱫᱩᱧ ᱨᱚᱯᱚᱲᱟ, ᱢᱮᱱᱠᱷᱟᱱ ᱛᱮᱦᱮᱧ ᱫᱚ ᱵᱟᱹᱧ ᱨᱚᱯᱚᱲᱟ᱾ ᱪᱮᱫᱟᱜ? ᱛᱮᱦᱮᱧ ᱫᱚ ᱤᱧ ᱱᱤᱦᱟᱹᱛᱤ ᱩᱱᱠᱩ ᱰᱟᱝᱨᱤ ᱵᱮᱥ ᱴᱷᱤᱠ ᱞᱮᱠᱷᱟ ᱞᱮᱠᱷᱟᱛᱮ ᱤᱫᱤ ᱦᱩᱭᱟᱹᱧᱟ ᱚᱲᱟᱜ᱾ ᱦᱚᱞᱟ ᱢᱤᱫᱴᱟᱝ ᱤᱧ ᱟᱫ ᱞᱮᱫᱮᱭᱟ, ᱵᱩᱡᱷᱟᱹᱣ? ᱛᱮᱦᱮᱧ ᱫᱚ ᱪᱤᱞᱤ ᱦᱚᱸ ᱵᱟᱠᱚ ᱟᱫ ᱟᱠᱟᱱ ᱛᱟᱢᱟ᱾ ᱵᱟᱝᱟ, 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 ᱚᱱᱠᱟ ᱫᱚ ᱵᱟᱝᱟ᱾ ᱥᱩᱱᱫᱽᱨᱤ, ᱥᱩᱱᱫᱽᱨᱤ, ᱦᱟᱯᱮ, ᱦᱟᱯᱮ, ᱠᱟᱛᱷᱟ ᱟᱸᱡᱚᱢ ᱢᱮ, ᱦᱮᱸ? ᱠᱟᱛᱷᱟ ᱟᱸᱡᱚᱢ ᱢᱮ᱾ ᱤᱧ ᱠᱟᱹᱴᱤᱡ ᱰᱟᱹᱝᱨᱤᱧ ᱞᱟᱜᱟ ᱵᱟᱲᱟ ᱞᱮᱠᱚ ᱜᱮ, ᱦᱳᱭ? ᱛᱟᱯᱚᱨᱮ ᱦᱟᱸᱜ ᱨᱚᱯᱚᱲ ᱠᱷᱟᱱᱤᱧ ᱨᱚᱯᱚᱲᱟ᱾ ᱤᱧ ᱢᱟᱲᱟᱝ ᱰᱤᱭᱩᱴᱤᱧ ᱧᱮᱞ ᱞᱮᱜᱮ, ᱛᱟᱯᱚᱨᱮ ᱟᱢ ᱥᱟᱞᱟᱜ ᱤᱧ ᱠᱟᱛᱷᱟᱜᱼᱟ᱾ ᱴᱷᱤᱠ ᱜᱮᱭᱟ, ᱨᱚᱯᱚᱲᱟᱢ ᱛᱚ? ᱨᱚᱯᱚᱲᱟᱹᱧ ᱦᱟᱸᱜ, ᱤᱧ ᱢᱟᱲᱟᱝ ᱧᱮᱞ ᱠᱟᱛᱮ ᱜᱮ ᱦᱤᱡᱩᱜ ᱢᱮ᱾ ᱰᱟᱹᱝᱨᱤᱧ ᱧᱮᱞ ᱞᱮᱠᱚ ᱜᱮ᱾ ᱦᱩᱭᱱᱟ? ᱱᱩᱭ ᱢᱚᱠᱨᱟ ᱮᱲᱮ ᱠᱟᱛᱮ ᱪᱟᱞᱟᱣᱮᱱ ᱜᱮᱭᱟ᱾ ᱦᱟᱯᱮ, ᱛᱮᱦᱮᱧ ᱫᱚ ᱚᱲᱟᱜ ᱤᱧ ᱪᱟᱞᱟᱣ ᱞᱮᱱ ᱜᱮ, ᱜᱟᱯᱟ ᱫᱚ ᱦᱚᱨᱤᱧ ᱛᱟᱲᱟᱜ ᱟᱭᱟ, ᱜᱟᱯᱟ ᱫᱚ ᱠᱷᱩᱵ ᱤᱧ ᱜᱟᱞᱢᱟᱨᱟᱣ ᱟᱭᱟ᱾ ᱦᱟᱯᱮᱧ ᱪᱟᱞᱟᱣ ᱞᱮᱱ ᱜᱮ ᱚᱲᱟᱜ᱾ ᱮ ᱯᱩᱨᱱᱤᱢᱟ, ᱥᱩᱱᱫᱽᱨᱤ ᱦᱮᱡ ᱞᱮᱱᱟᱭ ᱱᱚᱛᱮ ᱵᱟ? ᱦᱮᱸ᱾ ᱪᱮᱫ ᱮ ᱠᱩᱞᱤ ᱠᱮᱫ ᱢᱮᱭᱟ? ᱠᱩᱞᱤ ᱠᱤᱫᱤᱧᱟᱭ, ᱟᱯᱮ ᱢᱚᱠᱨᱟ ᱫᱚ ᱚᱠᱟᱭᱮᱱᱟ? ᱚᱱᱠᱟᱭ ᱞᱟᱹᱭ ᱠᱮᱜᱼᱟ? ᱟᱫᱚ ᱪᱮᱫ ᱮᱢ ᱞᱟᱹᱭ ᱟᱫᱮᱭᱟ? ᱤᱧ ᱞᱟᱹᱭᱫᱟᱹᱧ ᱵᱟᱹᱫᱽ ᱥᱮᱫ ᱰᱟᱹᱝᱨᱤ ᱜᱩᱯᱤ ᱪᱟᱞᱟᱣ᱾ ᱵᱟᱝᱟ, ᱵᱟᱹᱫᱽ ᱥᱮᱫ ᱟᱞᱚᱢ ᱞᱟᱹᱭᱟᱭᱟ᱾ ᱦᱳᱭ, ᱜᱟᱯᱟ ᱦᱚᱸ ᱡᱩᱫᱤ ᱠᱩᱞᱤ ᱢᱮᱭᱟᱭ, ᱞᱟᱹᱭᱟᱭ ᱢᱮ ᱚᱠᱟ ᱟᱠᱟᱱ ᱪᱚᱭ, ᱢᱟᱢᱚ ᱚᱲᱟᱜ ᱮ ᱪᱟᱞᱟᱣ ᱟᱠᱟᱱᱟ᱾ ᱵᱟᱹᱫᱽ ᱥᱮᱱ ᱠᱟᱛᱷᱟ ᱫᱚ ᱟᱞᱚᱢ ᱞᱟᱹᱭᱟᱭᱟ, ᱦᱳᱭ᱾ ᱪᱮᱫ ᱠᱷᱟᱹᱛᱤᱨ ᱵᱟᱹᱧ ᱞᱟᱹᱭᱟᱭ ᱛᱮ? ᱪᱮᱫ ᱠᱷᱟᱹᱛᱤᱨ ᱵᱟ? ᱪᱮᱫ ᱠᱷᱟᱹᱛᱤᱨ ᱫᱚ ᱦᱩᱭᱩᱜ ᱠᱟᱱᱟ, ᱩᱱᱤ ᱫᱚ ᱥᱮ ᱰᱟᱹᱦᱲᱤ ᱜᱮᱭᱟ᱾ ᱰᱟᱹᱦᱲᱤ ᱜᱮᱭᱟᱭ, ᱩᱱᱤ ᱫᱚᱭ ᱯᱟᱸᱡᱟ ᱵᱟᱲᱟᱧ ᱠᱟᱱᱟᱭ ᱫᱤᱱ ᱦᱤᱞᱳᱜ᱾ ᱵᱩᱡᱷᱟᱹᱣ ᱠᱮᱜᱼᱟᱢ? ᱜᱩᱭᱩᱨ ᱜᱩᱭᱩᱨᱮ ᱯᱟᱸᱡᱟ ᱵᱟᱲᱟᱧ ᱠᱟᱱᱟᱭ᱾ ᱚᱱᱟ ᱠᱷᱟᱹᱛᱤᱨ ᱩᱱᱤᱢ ᱧᱮᱞᱮ ᱠᱷᱟᱱ ᱫᱟᱹᱲ ᱡᱚᱝᱟᱜ ᱢᱮ᱾ ᱥᱩᱨ ᱨᱮ ᱟᱞᱚᱢ ᱛᱟᱦᱮᱱᱟ ᱠᱩᱞᱤ ᱢᱮᱠᱷᱟᱱ, ᱵᱟᱠᱷᱟᱡ ᱫᱚ ᱩᱱᱤ ᱫᱚᱭ ᱠᱷᱟᱨᱟᱯ ᱜᱮᱭᱟᱭ, ᱵᱩᱡᱷᱟᱹᱣ? ᱴᱷᱤᱠᱟᱹ ᱠᱮᱜᱼᱟᱢ ᱥᱮ? ᱵᱚᱛᱚᱨᱟᱭ ᱢᱮ ᱩᱱᱤ ᱫᱚ᱾ ᱤᱧ ᱦᱚᱸ ᱯᱟᱨᱟᱧ ᱵᱚᱛᱚᱨᱟᱭ ᱠᱟᱱᱟ ᱚᱱᱟ ᱠᱷᱟᱹᱛᱤᱨ, ᱚᱱᱟ ᱠᱷᱟᱹᱛᱤᱨᱤᱧ ᱢᱮᱛᱟᱢ ᱠᱟᱱᱟ ᱟᱞᱚᱢ ᱞᱟᱹᱭᱟ᱾ ᱦᱳᱭ, ᱦᱮᱸ? ᱵᱩᱡᱷᱟᱹᱣ ᱠᱮᱜᱼᱟᱢ ᱥᱮ? ᱟᱞᱚᱢ ᱞᱟᱹᱭᱟ, ᱦᱳᱭ᱾ ᱦᱳᱭ᱾